ᱡᱚᱦᱟᱨ, ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱮᱢ ᱞᱟᱭᱤᱵᱷ 6380 ᱭᱩᱴᱤᱭᱩᱵ ᱪᱮᱱᱮᱞ ᱨᱮ᱾ ᱟᱨ ᱛᱤᱦᱤᱧ ᱱᱚᱰᱮ ᱠᱟᱹᱴᱤᱡ ᱢᱟᱪᱷᱟ, ᱦᱩᱰᱤᱧ ᱢᱟᱪᱷᱟ ᱡᱟᱭᱜᱟ ᱨᱮᱠᱚ ᱢᱟᱱᱟᱣ ᱵᱟᱛᱟᱣ ᱠᱮᱜᱼᱟ ᱠᱚ᱾ ᱢᱮᱱᱠᱷᱟᱱ ᱚᱱᱟ ᱞᱟᱦᱟᱨᱮ ᱟᱯᱮᱧ ᱵᱟᱰᱟᱭ ᱦᱚᱪᱚ ᱯᱮᱭᱟ, ᱡᱟᱦᱟᱸ ᱫᱚ ᱢᱚᱱᱰᱚᱞ ᱢᱩᱨᱢᱩ ᱥᱟᱞᱟᱜ ᱡᱟᱦᱟᱸ ᱜᱷᱚᱴᱚᱱᱟ ᱜᱷᱚᱴᱟᱣ ᱟᱠᱟᱱᱟ, ᱟᱨ ᱡᱟᱦᱟᱸ ᱫᱚ ᱚᱱᱟ ᱵᱷᱚᱜᱽᱱᱟᱰᱤ ᱨᱮᱭᱟᱜ, ᱟᱯᱮ ᱵᱚ ᱵᱟᱰᱟᱭ ᱜᱮᱭᱟ, ᱵᱷᱚᱜᱽᱱᱟᱰᱤ ᱡᱟᱦᱟᱸ ᱫᱚ ᱟᱵᱚ ᱨᱮᱱ ᱥᱤᱫᱩ ᱢᱩᱨᱢᱩ, ᱠᱟᱹᱱᱦᱩ ᱢᱩᱨᱢᱩ, ᱯᱷᱩᱞᱳ ᱡᱷᱟᱱᱩ ᱢᱩᱨᱢᱩ ᱛᱟᱠᱚᱣᱟᱜ ᱵᱩᱠᱟᱹ ᱛᱚᱯᱟ ᱡᱟᱭᱜᱟ ᱠᱟᱱᱟ, ᱵᱩᱠᱟᱹ ᱛᱚᱯᱟ ᱡᱟᱭᱜᱟ ᱠᱟᱱᱟ᱾ ᱟᱨ ᱚᱱᱟ ᱡᱟᱭᱜᱟ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱫᱚ ᱟᱹᱰᱤ ᱥᱟᱨᱚᱢᱱᱟᱠ, ᱟᱹᱰᱤ ᱵᱟᱹᱲᱤᱡ ᱜᱮ᱾ ᱟᱨ ᱱᱚᱝᱠᱟᱱᱟᱜ ᱵᱟᱹᱲᱤᱡ ᱫᱚ, ᱢᱟᱱᱮ, ᱪᱮᱫ ᱵᱚᱱ ᱢᱮᱱᱟ, ᱱᱚᱝᱠᱟᱱᱟᱜ ᱵᱟᱹᱲᱤᱡ ᱨᱮᱭᱟᱜ ᱵᱤᱪᱟᱹᱨ ᱫᱚ ᱵᱟᱹᱱᱩᱜ ᱟᱱᱟ᱾ ᱛᱚ ᱱᱚᱣᱟ ᱵᱤᱪᱟᱹᱨ ᱟᱵᱚ ᱪᱮᱫ ᱞᱮᱠᱟ ᱛᱮᱵᱚᱱ ᱵᱤᱪᱟᱹᱨᱟ, ᱪᱮᱫ ᱞᱮᱠᱟ ᱵᱚᱱ ᱧᱮᱞᱟ, ᱡᱟᱦᱟᱸ ᱯᱮ ᱟᱯᱮ ᱯᱮ ᱧᱮᱞ ᱠᱟᱜᱼᱟ ᱵᱷᱟᱭᱨᱟᱞ ᱟᱠᱟᱱ ᱵᱷᱤᱰᱤᱭᱳ ᱨᱮ, ᱡᱟᱦᱟᱸ ᱫᱚ ᱵᱷᱚᱜᱽᱱᱟᱰᱤ ᱨᱮᱭᱟᱜ ᱡᱟᱦᱟᱸ ᱫᱚ ᱥᱤᱫᱩ ᱠᱟᱹᱱᱦᱩ ᱯᱟᱨᱠ ᱡᱟᱦᱟᱸ ᱢᱮᱱᱟᱜᱼᱟ, ᱚᱸᱰᱮ ᱡᱟᱦᱟᱸ ᱢᱟᱱᱟᱣ ᱵᱟᱛᱟᱣ ᱵᱟᱲᱟᱭᱮᱫ ᱠᱚ ᱵᱟᱨ ᱵᱟᱨ, ᱥᱮᱨᱢᱟ ᱠᱤᱭᱟᱹ ᱜᱮᱠᱚ ᱢᱟᱱᱟᱣ ᱵᱟᱛᱟᱣᱮᱫ ᱠᱟᱱᱟ᱾ ᱢᱮᱱᱠᱷᱟᱱ ᱱᱤᱭᱟᱹ ᱵᱟᱨ ᱫᱚ ᱱᱚᱝᱠᱟ ᱜᱷᱚᱴᱚᱱᱟ ᱪᱮᱫᱟᱜ ᱦᱩᱭ ᱟᱠᱟᱱᱟ ᱡᱮ ᱚᱸᱰᱮ ᱡᱟᱦᱟᱸ ᱫᱚ ᱵᱷᱚᱜᱽᱱᱟᱰᱤ ᱟᱛᱳ ᱨᱮᱱ ᱥᱟᱫᱷᱟᱨᱚᱱ ᱦᱚᱲ ᱠᱚ, ᱡᱟᱦᱟᱸᱭ ᱡᱟᱦᱟᱸᱭ ᱦᱚᱲ ᱠᱚ ᱥᱮᱫᱟᱭ ᱠᱷᱚᱱᱟᱜ ᱥᱤᱫᱩ ᱢᱩᱨᱢᱩ, ᱠᱟᱹᱱᱦᱩ ᱢᱩᱨᱢᱩ ᱠᱚ ᱛᱟᱠᱚ ᱨᱮᱱ ᱵᱚᱝᱥᱚ ᱠᱚ ᱦᱚᱲ ᱠᱚ ᱥᱟᱞᱟᱜ ᱛᱮ, ᱚᱱᱟ ᱢᱟᱹᱡᱷᱤ ᱜᱟᱶᱛᱟ ᱨᱮᱱ ᱦᱚᱲ ᱠᱚ ᱥᱟᱞᱟᱜ ᱛᱮ ᱩᱱᱠᱩ ᱠᱚ ᱛᱟᱦᱮᱸ ᱠᱟᱛᱮ, ᱩᱱᱠᱩ ᱠᱚᱣᱟᱜ ᱟᱠᱚᱣᱟᱜ, ᱢᱟᱱᱮ, ᱥᱤᱫᱩ ᱢᱩᱨᱢᱩ, ᱠᱟᱹᱱᱦᱩ ᱢᱩᱨᱢᱩᱣᱟᱜ ᱵᱩᱠᱟᱹ ᱛᱚᱯᱟ ᱟᱠᱟᱱ ᱡᱟᱭᱜᱟ ᱨᱮ ᱟᱠᱚ 30ᱥᱮ ᱡᱩᱱ ᱦᱩᱞ ᱢᱟᱦᱟ ᱠᱚ ᱢᱟᱱᱟᱣ ᱵᱟᱛᱟᱣ ᱟᱹᱜᱩᱭᱮᱫ ᱠᱟᱱ, ᱚᱱᱟ ᱡᱟᱭᱜᱟ ᱨᱮ ᱛᱤᱦᱤᱧ ᱡᱷᱟᱲᱠᱷᱚᱸᱰ ᱨᱮᱱ ᱯᱩᱞᱤᱥ, ᱡᱷᱟᱲᱠᱷᱚᱸᱰ ᱨᱮᱱ ᱯᱩᱞᱤᱥ ᱛᱤᱦᱤᱧ ᱩᱱᱠᱩ ᱠᱚ ᱞᱟᱜᱟ ᱠᱮᱫ ᱠᱚᱣᱟ ᱠᱚ᱾ ᱠᱷᱟᱹᱞᱤ ᱞᱟᱜᱟ ᱥᱩᱢᱩᱝ ᱜᱮ ᱫᱚ ᱵᱟᱝ ᱜᱮ, ᱩᱱᱠᱩ ᱞᱟᱜᱟ ᱠᱚ ᱞᱟᱹᱜᱤᱫ ᱯᱷᱟᱭᱟᱨᱤᱝ ᱦᱚᱸᱠᱚ ᱯᱷᱟᱭᱟᱨᱤᱝ ᱠᱟᱜᱼᱟ, ᱱᱚᱝᱠᱟ ᱵᱟᱰᱟᱭᱚᱜ ᱠᱟᱱᱟ ᱟᱭᱢᱟ ᱞᱮᱠᱟᱱᱟᱜ ᱢᱤᱰᱤᱭᱟ ᱠᱚ ᱫᱟᱨᱟᱭ ᱛᱮ, ᱥᱳᱥᱟᱞ ᱢᱤᱰᱤᱭᱟ ᱫᱟᱨᱟᱭ ᱛᱮ, ᱟᱨ ᱟᱸᱥᱩ ᱜᱮᱥ ᱦᱚᱸᱠᱚ ᱞᱟᱜᱟᱣ ᱟᱠᱟᱫᱟ᱾ ᱟᱨ ᱟᱹᱰᱤ ᱟᱸᱴ ᱠᱚ ᱠᱷᱩᱫᱟᱹᱣ ᱟᱠᱟᱫ ᱠᱚᱣᱟ, ᱫᱟᱞ ᱠᱟᱛᱮ, ᱴᱷᱮᱸᱜᱟ ᱛᱮ ᱫᱟᱞ ᱠᱟᱛᱮ᱾ ᱠᱟᱨᱚᱱ ᱟᱵᱚᱨᱮᱱ ᱦᱚᱲ ᱫᱚ, ᱥᱟᱫᱷᱟᱨᱚᱱ ᱦᱚᱲ ᱫᱚ, ᱢᱟᱱᱮ, 30ᱥᱮ ᱡᱩᱱ ᱦᱩᱞ ᱢᱟᱦᱟ ᱠᱟᱱᱟ, ᱟᱨ ᱦᱩᱞ ᱢᱟᱦᱟ ᱨᱮ ᱟᱯᱮ ᱫᱟᱹᱲ ᱯᱮ, ᱟᱯᱮ ᱚᱪᱚᱜᱚᱜ ᱯᱮ, ᱱᱚᱣᱟ ᱢᱮᱱ ᱠᱟᱛᱮ ᱫᱟᱹᱫᱟᱹᱲ ᱦᱚᱲ ᱠᱚ ᱵᱟᱝ ᱠᱟᱱᱟ ᱠᱚ᱾ ᱟᱨ ᱱᱤᱭᱟᱹ ᱛᱟᱞᱟ ᱨᱮᱜᱮ ᱡᱟᱦᱟᱸ ᱫᱚ ᱫᱤᱱᱮᱥ ᱢᱩᱨᱢᱩ ᱥᱤᱵᱤᱟᱭ ᱮ ᱛᱩᱧ ᱞᱮᱫᱮᱭᱟ, ᱮᱱᱠᱟ ᱠᱟᱛᱮ ᱨᱮᱦᱚᱸ ᱟᱵᱚᱨᱮᱱ ᱥᱟᱱᱛᱟᱲ ᱠᱚ ᱟᱢᱟᱜ ᱫᱤᱞᱜᱟᱹᱨᱤᱭᱟᱹ, ᱢᱟᱱᱮ, ᱫᱤᱞ ᱢᱤᱫᱴᱮᱱ ᱞᱟᱹᱴᱩ ᱟᱠᱟᱱ ᱛᱟᱠᱚᱣᱟ᱾ ᱟᱨ ᱚᱱᱟ ᱦᱚᱸ ᱥᱤᱫᱩ ᱢᱩᱨᱢᱩ, ᱠᱟᱹᱱᱦᱩ ᱢᱩᱨᱢᱩ ᱛᱟᱠᱚᱣᱟᱜ ᱵᱩᱠᱟᱹ ᱛᱚᱯᱟ ᱡᱟᱭᱜᱟ ᱨᱮᱜᱮ ᱵᱟᱠᱚ ᱢᱟᱱᱟᱣ ᱵᱟᱛᱟᱣ ᱦᱚᱪᱚ ᱟᱠᱚ ᱠᱟᱱᱟ᱾ ᱛᱟᱦᱞᱮ ᱩᱱᱠᱩ ᱦᱚᱲ ᱪᱮᱫ ᱠᱚ ᱫᱟᱹᱲ ᱟᱠᱚ? ᱵᱟᱠᱚ ᱫᱟᱹᱲᱟ᱾ ᱱᱤᱦᱟᱹᱛ ᱜᱮ ᱴᱷᱮᱸᱜᱟ ᱛᱮᱠᱚ ᱫᱟᱞ ᱟᱠᱟᱫ ᱠᱚᱣᱟ, ᱱᱤᱦᱟᱹᱛ ᱜᱮ ᱵᱟᱱᱫᱩᱠ ᱨᱮᱭᱟᱜ ᱟᱜᱟᱞ ᱛᱮᱠᱚ ᱦᱩᱲᱩᱝ ᱟᱠᱟᱫ ᱠᱚᱣᱟ᱾ ᱟᱨ ᱱᱚᱝᱠᱟ ᱛᱮᱜᱮ ᱡᱷᱟᱲᱠᱷᱚᱸᱰ ᱨᱮᱱ ᱯᱩᱞᱤᱥ ᱟᱨ ᱟᱵᱚ ᱡᱟᱦᱟᱸ ᱵᱷᱚᱜᱽᱱᱟᱰᱤ ᱨᱮᱱ ᱦᱚᱲ ᱠᱚ ᱛᱟᱞᱟᱨᱮ ᱥᱚᱝᱜᱷᱚᱨᱥ ᱦᱩᱭᱱᱟ ᱟᱨ ᱵᱷᱚᱜᱽᱱᱟᱰᱤ ᱨᱮᱱ ᱦᱚᱲ ᱠᱚ ᱞᱟᱜᱟ ᱦᱚᱪᱚ ᱠᱟᱱᱟ, ᱢᱮᱱᱫᱚ ᱢᱚᱱᱰᱚᱞ ᱢᱩᱨᱢᱩ ᱡᱟᱦᱟᱸ, ᱩᱱᱤ ᱞᱟᱜᱟ ᱦᱚᱪᱚᱭᱮᱱᱟᱭ᱾ ᱡᱟᱦᱟᱸ ᱫᱚ ᱟᱭᱟᱜ ᱡᱟᱭᱜᱟ ᱨᱮ ᱟᱡ ᱨᱮᱱ ᱵᱚᱝᱥᱚ ᱠᱚ, ᱡᱟᱦᱟᱸ ᱫᱚ ᱥᱤᱫᱩ ᱢᱩᱨᱢᱩ, ᱩᱱᱠᱩ ᱠᱚᱣᱟᱜ ᱦᱩᱞ ᱢᱟᱦᱟ ᱵᱟᱭ ᱢᱟᱱᱟᱣ ᱞᱮᱫᱟ, ᱢᱮᱱᱠᱷᱟᱱ ᱟᱡ ᱜᱮᱠᱚ ᱦᱩᱞ ᱢᱟᱦᱟ ᱨᱮ, ᱱᱚᱝᱠᱟᱱ ᱦᱩᱞ ᱢᱟᱦᱟ ᱨᱮ ᱯᱩᱨᱟᱹ ᱫᱷᱟᱹᱨᱛᱤ ᱨᱮᱱ ᱥᱟᱱᱛᱟᱲ ᱟᱹᱫᱤᱵᱟᱹᱥᱤ ᱠᱚᱠᱚ ᱢᱟᱱᱟᱣ ᱵᱟᱛᱟᱣ ᱠᱮᱫᱟ ᱡᱮ ᱦᱩᱞ ᱢᱟᱦᱟ ᱫᱚ ᱪᱮᱫ ᱠᱟᱱᱟ᱾ ᱢᱮᱱᱠᱷᱟᱱ ᱛᱤᱦᱤᱧ ᱱᱚᱣᱟ ᱦᱩᱞ ᱢᱟᱦᱟ ᱢᱟᱱᱟᱣ ᱵᱟᱛᱟᱣ ᱡᱟᱭᱜᱟ ᱨᱮ ᱛᱤᱦᱤᱧ ᱴᱷᱮᱸᱜᱟ ᱛᱮ ᱫᱟᱞ ᱡᱚᱢ ᱠᱮᱫᱟᱭ, ᱥᱮ ᱱᱚᱝᱠᱟᱱᱟᱜ ᱜᱷᱚᱴᱚᱱᱟ ᱜᱷᱚᱴᱟᱣᱱᱟ ᱢᱚᱱᱰᱚᱞ ᱢᱩᱨᱢᱩ ᱨᱮᱱ ᱦᱚᱲ ᱠᱚ ᱪᱮᱛᱟᱱ ᱨᱮ, ᱢᱚᱱᱰᱚᱞ ᱢᱩᱨᱢᱩᱣᱟᱜ ᱟᱛᱳ ᱨᱮᱱ ᱦᱚᱲ ᱠᱚ ᱪᱮᱛᱟᱱ ᱨᱮ, ᱢᱮᱱᱫᱚ ᱵᱷᱚᱜᱽᱱᱟᱰᱤ ᱟᱛᱳ ᱨᱮᱱ ᱦᱚᱲ ᱠᱚ ᱪᱮᱛᱟᱱ ᱨᱮ᱾ ᱱᱚᱣᱟ ᱫᱚ ᱟᱹᱰᱤ ᱵᱟᱹᱲᱤᱡ ᱜᱮᱭᱟ᱾ ᱱᱤᱛᱚᱜ ᱡᱩᱫᱤ ᱵᱚᱱ ᱧᱮᱞ ᱞᱮᱠᱷᱟᱱ ᱱᱩᱠᱩ ᱯᱩᱞᱤᱥ ᱠᱚᱣᱟᱜ ᱫᱚ ᱪᱮᱫ ᱜᱩᱛᱩᱭᱮᱫ ᱠᱚᱣᱟ ᱦᱳ? ᱛᱤᱦᱤᱧ ᱯᱩᱞᱤᱥ ᱫᱚ ᱪᱮᱫ ᱜᱩᱛᱩᱭᱮᱫ ᱠᱚᱣᱟ ᱡᱮ ᱱᱚᱰᱮ ᱫᱚ ᱟᱯᱮ ᱦᱩᱞ ᱢᱟᱦᱟ ᱟᱞᱚᱯᱮ ᱢᱟᱱᱟᱣᱟ᱾ ᱛᱤᱦᱤᱧ ᱫᱚ ᱱᱚᱰᱮ ᱟᱯᱮ 30ᱥᱮ ᱡᱩᱱ ᱦᱩᱞ ᱢᱟᱦᱟ ᱟᱞᱚᱯᱮ ᱢᱟᱱᱟᱣᱟ᱾ ᱩᱱᱠᱩ ᱯᱩᱞᱤᱥ, ᱥᱤᱳ, ᱮᱥᱯᱤ, ᱰᱤᱮᱥᱯᱤ, ᱮᱥᱰᱤᱯᱤᱳ, ᱱᱩᱠᱩᱣᱟᱜ ᱫᱚ ᱪᱮᱫ ᱪᱤᱠᱟᱣ ᱟᱠᱟᱱ ᱛᱟᱠᱚᱣᱟ? ᱱᱩᱠᱩ ᱢᱟ ᱫᱤᱠᱩ ᱠᱟᱱᱟ ᱠᱚ᱾ ᱮᱱᱠᱷᱟᱱ ᱩᱱᱠᱩ ᱫᱚ ᱪᱮᱫ ᱪᱤᱠᱟᱹᱭᱮᱱ ᱛᱟᱠᱚᱣᱟ ᱡᱮ ᱱᱩᱠᱩ ᱵᱷᱚᱜᱽᱱᱟᱰᱤ ᱨᱮᱱ ᱦᱚᱲ ᱢᱮᱛᱟ ᱠᱚ ᱠᱟᱱᱟ ᱠᱚ, ᱟᱞᱚᱯᱮ, ᱱᱚᱰᱮ ᱫᱚ ᱦᱩᱞ ᱢᱟᱦᱟ ᱟᱞᱚᱯᱮ ᱢᱟᱱᱟᱣᱟ, ᱯᱟᱨᱢᱤᱥᱚᱱ ᱦᱚᱸ ᱵᱟᱯᱮ ᱧᱟᱢᱟ᱾ ᱩᱱᱠᱩ ᱫᱚ ᱪᱮᱫ ᱵᱟᱵᱟᱫ ᱮᱫ ᱠᱚᱣᱟ? ᱚᱠᱚᱭ ᱵᱟᱵᱟᱫ ᱮᱫ ᱠᱚ ᱠᱷᱟᱱ, ᱛᱟᱦᱞᱮ ᱚᱱᱟ ᱵᱟᱵᱟᱫ ᱨᱮᱭᱟᱜ ᱮᱛᱠᱟ ᱨᱮᱭᱟᱜ ᱡᱟᱦᱟᱸ ᱥᱩᱸᱜᱟᱹ, ᱚᱱᱟ ᱫᱚ ᱚᱠᱚᱭᱮ ᱠᱚᱴᱟᱣ ᱟᱠᱟᱫᱟ? ᱛᱟᱦᱞᱮ ᱚᱱᱟ ᱫᱚ ᱥᱯᱚᱥᱴᱚ ᱟᱯᱮᱧ ᱵᱟᱰᱟᱭ ᱦᱚᱪᱚ ᱠᱟᱯᱮ ᱠᱟᱱᱟ᱾ ᱚᱱᱟ ᱮᱛᱠᱟ ᱠᱚᱴᱟᱭᱤᱡ ᱫᱚ ᱡᱟᱦᱟᱸᱭ ᱫᱚᱭ ᱵᱟᱝ ᱠᱟᱱᱟ, ᱩᱱᱤ ᱠᱟᱱ ᱜᱮᱭᱟᱭ ᱡᱟᱦᱟᱸᱭ ᱫᱚ ᱡᱷᱟᱲᱠᱷᱚᱸᱰ ᱨᱮᱱ ᱥᱚᱨᱠᱟᱨ ᱠᱟᱱᱟᱭ, ᱥᱤᱮᱢ ᱠᱟᱱᱟᱭ ᱦᱮᱢᱚᱱᱛ ᱥᱚᱨᱮᱱ᱾ ᱡᱟᱦᱟᱸᱭ ᱦᱮᱢᱚᱱᱛ ᱥᱚᱨᱮᱱ ᱨᱮᱱ ᱟᱡ ᱵᱟᱵᱟ ᱵᱚᱸᱜᱟ ᱞᱮᱠᱟ ᱯᱮ ᱪᱷᱟᱹᱴᱭᱟᱹᱨ ᱞᱮᱫᱮᱭᱟ ᱥᱤᱵᱩ ᱥᱚᱨᱮᱱ, ᱩᱱᱤ ᱨᱮᱱ ᱠᱚᱲᱟ ᱜᱮ ᱱᱤᱛᱚᱜ ᱫᱚ ᱥᱤᱵᱩ ᱥᱚᱨᱮᱱ ᱫᱚᱭ ᱵᱟᱝ ᱠᱟᱱᱟ, ᱱᱤᱛᱚᱜ ᱫᱚ ᱫᱤᱠᱩ ᱴᱟᱭᱤᱯ ᱥᱟᱱᱛᱟᱲ ᱠᱟᱱᱟᱭ᱾ ᱟᱨ ᱩᱱᱤ ᱫᱤᱠᱩ ᱴᱟᱭᱤᱯ ᱥᱟᱱᱛᱟᱲ ᱫᱚ ᱦᱮᱢᱚᱱᱛ ᱥᱚᱨᱮᱱ ᱠᱟᱱᱟᱭ᱾ ᱟᱨ ᱩᱱᱤ ᱜᱮ ᱦᱩᱭᱩᱜᱚᱜ ᱠᱟᱱᱟ ᱱᱚᱣᱟ ᱮᱛᱠᱟ ᱠᱚᱴᱟᱭᱤᱡ ᱫᱚ ᱰᱤᱮᱥᱯᱤ ᱪᱮᱛᱟᱱ ᱨᱮ, ᱮᱥᱰᱤᱯᱤᱳ ᱪᱮᱛᱟᱱ ᱨᱮ, ᱮᱥᱯᱤ ᱪᱮᱛᱟᱱ ᱨᱮ, ᱰᱤᱮᱢ ᱪᱮᱛᱟᱱ ᱨᱮ, ᱥᱤᱳ ᱪᱮᱛᱟᱱ ᱨᱮ, ᱱᱩᱠᱩ ᱠᱚ ᱚᱯᱷᱤᱥᱟᱨ ᱪᱮᱛᱟᱱ ᱨᱮ ᱮᱛᱠᱟ ᱠᱚᱴᱟᱭᱤᱡ ᱫᱚ ᱡᱟᱦᱟᱸᱭ ᱫᱚᱭ ᱵᱟᱝ ᱠᱟᱱᱟ, ᱱᱩᱭ ᱦᱮᱢᱚᱱᱛ ᱥᱚᱨᱮᱱ ᱠᱟᱱᱟ᱾ ᱪᱮᱫᱟᱜ ᱥᱮ ᱡᱟᱦᱟᱸ ᱫᱚ ᱱᱩᱠᱩ ᱯᱩᱞᱤᱥ ᱰᱤᱯᱟᱨᱴᱢᱮᱱᱴ ᱠᱟᱱᱟ ᱠᱚ, ᱛᱟᱦᱞᱮ ᱯᱩᱞᱤᱥ ᱢᱤᱱᱤᱥᱴᱟᱨ ᱫᱚ ᱦᱳᱭ ᱚᱠᱚᱭ ᱠᱟᱱᱟ? ᱫᱮᱠ ᱱᱟ, ᱵᱟᱨᱭᱟ ᱠᱟᱛᱷᱟ ᱪᱮᱫ ᱠᱟ, ᱯᱩᱞᱤᱥ ᱨᱮᱱ ᱢᱤᱱᱤᱥᱴᱟᱨ ᱫᱚ ᱚᱠᱚᱭ ᱠᱟᱱᱟ? ᱮᱴᱟᱜ ᱠᱚ, ᱞᱩᱵᱤᱱ ᱦᱮᱢᱵᱨᱚᱢ, ᱩᱱᱤ ᱠᱟᱱᱟᱭ? ᱛᱤᱥ ᱨᱮᱦᱚᱸ ᱵᱟᱝᱜᱮ᱾ ᱯᱩᱞᱤᱥ ᱨᱮᱱ ᱢᱤᱱᱤᱥᱴᱟᱨ ᱫᱚ ᱩᱱᱠᱩ ᱜᱮᱠᱚ ᱫᱚᱦᱚᱭᱟ, ᱟᱵᱚ ᱵᱷᱟᱨᱚᱛ ᱫᱤᱥᱚᱢ ᱨᱮ ᱱᱚᱝᱠᱟ ᱚᱠᱚᱭ CM ᱦᱚᱸ ᱵᱟᱹᱱᱩᱜ ᱠᱚᱣᱟ ᱡᱮ ᱯᱩᱞᱤᱥ ᱰᱤᱯᱟᱨᱴᱢᱮᱱᱴ ᱟᱠᱚᱣᱟᱜ ᱛᱤᱨᱮ ᱵᱟᱠᱚ ᱫᱚᱦᱚ ᱟᱠᱟᱫᱼᱟ᱾ ᱛᱚ ᱯᱩᱞᱤᱥ ᱰᱤᱯᱟᱨᱴᱢᱮᱱᱴ ᱨᱮᱱᱟᱜ ᱢᱤᱱᱤᱥᱴᱟᱨ ᱫᱚ ᱦᱮᱢᱚᱱᱛ ᱥᱚᱨᱮᱱ ᱠᱟᱱᱟᱭ, ᱤᱱᱟᱹ ᱢᱤᱫᱴᱮᱱ ᱠᱟᱛᱷᱟ᱾ ᱛᱟᱦᱞᱮ ᱮᱛᱠᱟᱭ ᱠᱚᱴᱟᱣ ᱟᱠᱟᱫ ᱜᱮᱭᱟ᱾ ᱛᱚᱵᱮ ᱛᱚ ᱯᱩᱞᱤᱥ ᱠᱚ ᱢᱮᱱᱮᱫ ᱠᱟᱱᱟ ᱡᱮ ᱪᱮᱛᱟᱱ ᱠᱷᱚᱱ ᱚᱣᱟᱨᱰᱟᱨ ᱢᱮᱱᱟᱜ ᱛᱟᱞᱮᱭᱟ, ᱪᱮᱛᱟᱱ ᱠᱷᱚᱱ ᱚᱣᱟᱨᱰᱟᱨ ᱢᱮᱱᱟᱜ ᱛᱟᱞᱮᱭᱟ, ᱚᱱᱟᱛᱮ ᱯᱟᱨᱢᱤᱥᱚᱱ ᱵᱟᱞᱮ ᱮᱢᱟ ᱯᱮᱭᱟ, ᱪᱮᱛᱟᱱ ᱠᱷᱚᱱ ᱚᱣᱟᱨᱰᱟᱨ ᱢᱮᱱᱟᱜ ᱛᱟᱞᱮᱭᱟ, ᱚᱱᱟᱛᱮ ᱱᱚᱰᱮ ᱵᱟᱞᱮ ᱢᱟᱱᱟᱣ ᱦᱚᱪᱚ ᱯᱮᱭᱟ, ᱱᱚᱰᱮ ᱦᱩᱞ ᱢᱟᱦᱟ 30ᱥᱮ ᱡᱩᱱ ᱵᱟᱞᱮ ᱢᱟᱱᱟᱣ ᱦᱚᱪᱚ ᱯᱮᱭᱟ᱾ ᱮᱦᱚ ᱪᱮᱛᱟᱱ ᱠᱷᱚᱱ ᱫᱚ ᱚᱠᱟᱨᱮ? ᱥᱮᱨᱢᱟ ᱪᱮᱛᱟᱱ ᱠᱷᱚᱱ ᱦᱩᱰᱩᱨᱟᱭ, ᱵᱤᱡᱽᱞᱟᱭ, ᱴᱷᱮᱨᱟᱭ, ᱛᱟᱨᱯᱚᱨᱮ ᱧᱩᱨᱦᱟᱹᱜᱼᱟ ᱚᱣᱟᱨᱰᱟᱨ, ᱚᱱᱠᱟ? ᱥᱮ ᱨᱟᱸᱪᱤ ᱨᱮᱭ ᱫᱩᱲᱩᱵ ᱟᱠᱟᱱ ᱦᱮᱢᱚᱱᱛ ᱥᱚᱨᱮᱱ, ᱚᱸᱰᱮ ᱠᱷᱚᱱ ᱪᱮᱛᱟᱱ ᱫᱚ ᱚᱠᱟᱴᱟᱜ? ᱨᱟᱸᱪᱤ ᱨᱮᱭ ᱫᱩᱲᱩᱵ ᱟᱠᱟᱱ ᱦᱮᱢᱚᱱᱛ ᱥᱚᱨᱮᱱ, ᱚᱸᱰᱮ ᱠᱷᱚᱱ ᱱᱤᱦᱟᱹᱛ ᱜᱮ ᱯᱚᱞᱤᱴᱤᱠᱟᱞ ᱦᱚᱲ ᱫᱚ ᱡᱮ ᱪᱮᱛᱟᱱ ᱥᱮᱨᱢᱟ ᱨᱮ ᱨᱤᱢᱤᱞ ᱛᱟᱹᱠᱤᱡᱚᱜᱼᱟ, ᱦᱩᱰᱩᱨ ᱵᱤᱡᱽᱞᱤᱭᱟ, ᱴᱷᱮᱨ ᱧᱩᱨᱦᱟᱹᱜᱼᱟ ᱟᱨ ᱚᱣᱟᱨᱰᱟᱨ ᱧᱩᱨᱦᱟᱹᱜᱼᱟ ᱥᱮ CM ᱟᱜ ᱚᱣᱟᱨᱰᱟᱨ ᱧᱩᱨᱦᱟᱹᱜᱼᱟ, ᱚᱱᱠᱟ ᱛᱚ ᱵᱟᱝ᱾ CM Ranchi ᱨᱮᱭ ᱫᱩᱲᱩᱵ ᱟᱠᱟᱱᱟ, CM Ranchi ᱨᱮᱭ ᱫᱩᱲᱩᱵ ᱟᱠᱟᱱᱟ ᱩᱱᱤ ᱦᱮᱢᱚᱱᱛ ᱥᱚᱨᱮᱱ, ᱩᱱᱤ ᱠᱷᱟᱹᱛᱤᱨ ᱛᱮ᱾ ᱟᱪᱪᱷᱟ, ᱤᱱᱟᱹ ᱢᱤᱫᱴᱮᱡ, ᱱᱤᱭᱟᱹ ᱢᱤᱫᱴᱮᱡ ᱯᱨᱚᱢᱟᱱ ᱮᱱᱟ ᱡᱮ ᱢᱤᱱᱤᱥᱴᱟᱨ ᱠᱟᱱᱟᱭ, ᱚᱱᱟ ᱯᱩᱞᱤᱥ ᱰᱤᱯᱟᱨᱴᱢᱮᱱᱴ ᱨᱮᱱ ᱢᱤᱱᱤᱥᱴᱟᱨ ᱠᱟᱱᱟᱭ ᱦᱮᱢᱚᱱᱛ ᱥᱚᱨᱮᱱ, ᱟᱨ ᱪᱮᱛᱟᱱ ᱠᱷᱚᱱ ᱚᱣᱟᱨᱰᱟᱨ ᱦᱤᱡᱩᱜ ᱠᱟᱱᱟ, ᱪᱮᱛᱟᱱ ᱠᱷᱚᱱ ᱢᱟᱱᱮ ᱦᱮᱢᱚᱱᱛ ᱥᱚᱨᱮᱱ᱾ ᱛᱟᱨ ᱢᱟᱱᱮ ᱩᱱᱤ ᱜᱮᱭ ᱢᱮᱱ ᱠᱟᱜ ᱠᱚᱣᱟ ᱚᱸᱰᱮ ᱟᱞᱚᱯᱮ ᱦᱩᱞ ᱢᱟᱦᱟ ᱟᱞᱚᱯᱮ ᱢᱟᱱᱟᱣ ᱵᱟᱛᱟᱣ ᱦᱚᱪᱚ ᱠᱚᱣᱟ᱾ ᱢᱚᱝᱜᱚᱞ ᱢᱩᱨᱢᱩ, ᱥᱚᱨᱤ, ᱢᱚᱱᱰᱚᱞ ᱢᱩᱨᱢᱩ, ᱢᱚᱱᱰᱚᱞ ᱢᱩᱨᱢᱩ ᱫᱚ ᱚᱸᱰᱮ ᱟᱞᱚᱯᱮ ᱢᱟᱱᱟᱣ ᱵᱟᱛᱟᱣ ᱦᱚᱪᱚᱭᱟ, ᱟᱨ ᱵᱟᱝᱠᱷᱟᱱ ᱩᱱᱤ ᱦᱚᱸ ᱟᱹᱰᱤ ᱞᱟᱹᱴᱩ ᱞᱤᱰᱟᱨ ᱮ ᱵᱮᱱᱟᱣ ᱫᱟᱲᱮᱭᱟᱜᱼᱟ᱾ ᱱᱚᱣᱟ ᱦᱚᱸ ᱢᱤᱫᱴᱮᱱ ᱵᱚᱛᱚᱨ ᱛᱟᱭ ᱟᱭᱟᱜ CM ᱟᱜ, ᱱᱚᱣᱟ ᱦᱚᱸ ᱢᱤᱫᱴᱮᱱ ᱵᱚᱛᱚᱨ ᱛᱟᱭ ᱡᱮ ᱟᱹᱰᱤ ᱞᱟᱹᱴᱩ CM ᱢᱚᱱᱰᱚᱞ ᱢᱩᱨᱢᱩ ᱡᱟᱦᱟᱸ ᱛᱤᱥᱚᱜ ᱡᱩᱫᱤ ᱱᱮᱛᱟᱭ ᱛᱮᱭᱟᱨ ᱞᱮᱱᱠᱷᱟᱱ, ᱩᱱᱤ ᱡᱩᱫᱤ ᱯᱟᱨᱴᱤ ᱨᱮᱱ ᱥᱟᱯᱳᱨᱴ ᱠᱟᱛᱮ ᱛᱤᱸᱜᱩ ᱞᱮᱱᱠᱷᱟᱱ, ᱦᱮᱢᱚᱱᱛ ᱥᱚᱨᱮᱱ ᱫᱚ ᱟᱨ ᱪᱤᱞᱤ ᱦᱚᱸ ᱵᱟᱠᱚ ᱯᱩᱪᱷᱟᱹᱣᱮᱭᱟ, ᱱᱚᱝᱠᱟ ᱦᱚᱸ ᱦᱩᱭ ᱫᱟᱲᱮᱭᱟᱜᱼᱟ᱾ ᱟᱪᱪᱷᱟ, ᱤᱱᱟᱹ ᱢᱤᱫᱴᱮᱡ ᱦᱩᱭᱱᱟ, ᱢᱤᱱᱤᱥᱴᱟᱨ, ᱯᱩᱞᱤᱥ ᱨᱮᱱ ᱢᱤᱱᱤᱥᱴᱟᱨ ᱫᱚ ᱠᱟᱱᱟ ᱦᱮᱢᱚᱱᱛ ᱥᱚᱨᱮᱱ᱾ ᱟᱨ ᱢᱤᱫᱴᱮᱡ ᱫᱤᱠᱩ ᱫᱚ ᱪᱮᱫ ᱵᱟᱵᱟᱱᱮᱫ ᱠᱚᱣᱟ? ᱵᱷᱟᱹᱭ, ᱥᱟᱱᱛᱟᱲ ᱟᱹᱫᱤᱵᱟᱹᱥᱤ ᱠᱚ ᱡᱟᱦᱟᱸ ᱨᱮᱜᱮ ᱦᱩᱞ ᱢᱟᱦᱟ ᱠᱚ ᱢᱟᱱᱟᱣ, ᱵᱟᱹᱭᱦᱟᱹᱲ ᱨᱮᱠᱚ ᱢᱟᱱᱟᱣ, ᱢᱚᱭᱫᱟᱱ ᱨᱮᱠᱚ ᱢᱟᱱᱟᱣ, ᱟᱨ ᱥᱤᱫᱩ ᱠᱟᱹᱱᱦᱩ ᱯᱟᱨᱠ ᱨᱮᱠᱚ ᱢᱟᱱᱟᱣ, ᱟᱨ ᱥᱮ ᱡᱟᱦᱟᱱᱟᱜ ᱪᱳᱨᱟᱥᱛᱟ ᱨᱮᱠᱚ ᱢᱟᱱᱟᱣ, ᱡᱟᱦᱟᱸ ᱨᱮᱜᱮ ᱠᱚ ᱢᱟᱱᱟᱣ, ᱱᱩᱠᱩᱣᱟᱜ ᱫᱚ ᱪᱮᱫ ᱪᱤᱠᱟᱹᱜ ᱠᱟᱱ ᱛᱟᱠᱚᱣᱟ? ᱯᱩᱞᱤᱥ ᱛᱮᱦᱮᱧ, ᱟᱪᱪᱷᱟ, ᱯᱩᱞᱤᱥ ᱛᱮᱦᱮᱧ ᱪᱮᱫ ᱪᱤᱠᱟᱹᱜ ᱠᱟᱱ ᱛᱟᱠᱚᱣᱟ? ᱡᱟᱦᱟᱱᱟᱜ ᱪᱮᱫ ᱦᱚᱸ ᱵᱟᱝ ᱪᱤᱠᱟᱹᱜ ᱠᱟᱱ ᱛᱟᱠᱚᱣᱟ᱾ ᱪᱮᱫᱟᱜ ᱥᱮ ᱵᱷᱚᱜᱽᱱᱟᱰᱤ ᱟᱛᱳ ᱨᱮᱱ ᱦᱚᱲ ᱫᱚ ᱚᱠᱚᱭᱟᱜ ᱦᱚᱸ ᱠᱷᱚᱛᱤ ᱫᱚ ᱵᱟᱠᱚ ᱪᱟᱞᱟᱜ ᱠᱟᱱᱟ, ᱚᱠᱚᱭᱟᱜ ᱵᱟᱹᱲᱤᱡ ᱦᱚᱸ ᱵᱟᱠᱚ ᱪᱟᱞᱟᱜ ᱠᱟᱱᱟ᱾ ᱢᱚᱱᱰᱚᱞ ᱢᱩᱨᱢᱩ ᱦᱚᱸ ᱚᱠᱚᱭᱟᱜ ᱵᱟᱹᱲᱤᱡ ᱦᱚᱸ ᱵᱟᱭ ᱨᱚᱲᱮᱫ ᱠᱟᱱᱟ ᱥᱮ ᱵᱟᱭ ᱠᱟᱹᱢᱤᱭᱮᱫ ᱠᱟᱱᱟ᱾ ᱛᱟᱦᱞᱮ ᱯᱩᱞᱤᱥ ᱫᱚ ᱪᱮᱫ ᱪᱤᱠᱟᱹᱜ ᱠᱟᱱ ᱛᱟᱠᱚᱣᱟ ᱡᱮ ᱢᱚᱱᱰᱚᱞ ᱢᱩᱨᱢᱩ ᱚᱸᱰᱮ 30ᱥᱮ ᱡᱩᱱ ᱦᱩᱞ ᱢᱟᱦᱟ ᱵᱟᱠᱚ ᱢᱟᱱᱟᱣ ᱵᱟᱛᱟᱣ ᱦᱚᱪᱚᱣᱟᱭᱟ? ᱛᱟᱦᱞᱮ ᱱᱚᱣᱟ ᱫᱚ ᱥᱯᱚᱥᱴᱚ ᱵᱩᱡᱷᱟᱹᱜ ᱠᱟᱱᱟ ᱡᱮ ᱱᱩᱠᱩ ᱫᱤᱠᱩᱣᱟᱜ ᱫᱚ ᱪᱮᱫ ᱦᱚᱸ ᱵᱟᱝ ᱪᱤᱠᱟᱹᱣ ᱟᱠᱟᱱ ᱛᱟᱠᱚᱣᱟ᱾ ᱪᱤᱠᱟᱹᱣ ᱟᱠᱟᱱ ᱛᱟᱭ ᱠᱷᱟᱡ ᱩᱱᱤ ᱦᱮᱢᱚᱱᱛ ᱥᱚᱨᱮᱱᱟᱜ ᱪᱤᱠᱟᱹᱣ ᱟᱠᱟᱱᱟ, ᱟᱨ ᱚᱱᱟ ᱠᱷᱟᱹᱛᱤᱨ ᱛᱮᱜᱮ ᱩᱱᱤ ᱫᱚ ᱚᱱᱟ ᱮᱛᱠᱟ ᱥᱩᱸᱜᱟᱹ ᱫᱚ ᱠᱚᱴᱟᱣ ᱟᱠᱟᱫᱼᱟ ᱱᱩᱠᱩ ᱚᱯᱷᱤᱥᱟᱨ ᱠᱚ ᱪᱮᱛᱟᱱ ᱨᱮ, ᱡᱟᱦᱟᱸ ᱫᱚ DSP, SP, ADM, CO, ᱱᱩᱠᱩ ᱠᱚ ᱡᱟᱦᱟᱸ ᱢᱮᱱᱟᱜ ᱠᱚ, ᱱᱩᱠᱩ ᱠᱚ ᱪᱮᱛᱟᱱ ᱨᱮ᱾ ᱟᱨ ᱩᱱᱠᱩ ᱫᱚ ᱚᱱᱮ ᱢᱮᱱ ᱠᱚ ᱪᱮᱛᱟᱱ ᱠᱷᱚᱱ ᱚᱨᱰᱟᱨ ᱢᱮᱱᱟᱜᱼᱟ, ᱛᱚ ᱚᱱᱟᱛᱮ ᱱᱩᱠᱩ ᱠᱚᱫᱚ ᱚᱱᱟ ᱵᱟᱵᱚᱫ ᱛᱮᱜᱮ ᱛᱮᱦᱮᱧ ᱟᱵᱚᱨᱮᱱ ᱦᱚᱲ ᱦᱩᱞ ᱢᱟᱦᱟ ᱢᱟᱱᱟᱣ ᱵᱟᱛᱟᱣ ᱤᱫᱤ ᱠᱟᱛᱮ ᱟᱵᱚᱨᱮᱱ ᱦᱚᱲ ᱠᱚ ᱫᱟᱞ ᱠᱟᱜ ᱠᱚᱣᱟ ᱠᱚ᱾ ᱟᱯᱮ ᱯᱮ ᱧᱮᱞᱮᱫ ᱠᱟᱱᱟ, ᱢᱟᱱᱮ ᱚᱱᱟ ᱵᱷᱟᱭᱨᱟᱞ ᱵᱷᱤᱰᱤᱭᱳ ᱨᱮ ᱧᱮᱞᱚᱜ ᱠᱟᱱᱟ, ᱧᱮᱞ ᱞᱮᱠᱷᱟᱱ ᱥᱟᱹᱨᱤᱜᱮ ᱵᱚᱦᱚᱜ ᱨᱮᱭᱟᱜ ᱩᱵ ᱞᱚᱞᱚ, ᱢᱟᱱᱮ ᱦᱚᱲᱢᱚ ᱨᱮᱭᱟᱜ ᱢᱟᱭᱟᱢ ᱵᱚᱦᱚᱜ ᱨᱮ ᱞᱚᱞᱚ ᱠᱟᱛᱮ ᱨᱟᱠᱟᱵᱚᱜ ᱠᱟᱱᱟ᱾ ᱟᱨ ᱚᱱᱟ ᱢᱟᱱᱮ ᱢᱟᱭᱟᱢ ᱚᱱᱠᱟ ᱨᱟᱠᱟᱵᱚᱜ ᱠᱟᱱᱟ, ᱚᱱᱠᱟ ᱞᱚᱞᱚ ᱵᱩᱡᱷᱟᱹᱜ ᱠᱟᱱᱟ ᱦᱚᱲᱢᱚ, ᱡᱮ ᱫᱤᱱᱮᱥ ᱢᱩᱨᱢᱩ ᱞᱮᱠᱟ ᱵᱮᱱᱟᱜ ᱛᱮ ᱢᱟᱱᱮ ᱵᱟᱹᱠᱤ ᱜᱮ ᱢᱮᱱᱟᱜᱼᱟ ᱠᱷᱟᱹᱞᱤ᱾ ᱢᱮᱱᱠᱷᱟᱱ ᱱᱚᱝᱠᱟᱱ ᱵᱟᱹᱲᱤᱡᱟᱜ ᱤᱧ ᱵᱟᱹᱧ ᱢᱮᱱᱮᱫ ᱠᱟᱱᱟ ᱡᱮ ᱱᱚᱝᱠᱟ ᱡᱟᱦᱟᱸᱭ ᱜᱮ ᱵᱟᱹᱲᱤᱡ ᱜᱚᱫ ᱯᱮ ᱩᱥᱟᱹᱨᱟ ᱛᱮ, ᱥᱟᱹᱨᱤᱜᱮ ᱱᱚᱣᱟ ᱫᱚ ᱵᱟᱝ ᱜᱮ ᱴᱷᱤᱠᱟ᱾ ᱢᱮᱱᱠᱷᱟᱱ ᱱᱚᱣᱟ ᱵᱚᱱ ᱧᱮᱞ ᱞᱮᱠᱷᱟᱱ ᱱᱚᱝᱠᱟ ᱜᱮ ᱵᱩᱡᱷᱟᱹᱜ ᱠᱟᱱᱟ᱾ ᱟᱨ ᱡᱚᱛᱚ ᱠᱷᱚᱱ ᱞᱟᱹᱴᱩ ᱠᱟᱛᱷᱟ ᱱᱚᱜᱼᱚᱭ ᱤᱧ ᱞᱟᱹᱭ ᱠᱮᱫ, ᱡᱟᱦᱟᱸ ᱫᱚ ᱡᱮ ᱫᱤᱠᱩᱣᱟᱜ ᱫᱚ ᱪᱮᱫ ᱪᱤᱠᱟᱹᱜ ᱠᱟᱱ ᱛᱟᱠᱚᱣᱟ, ᱛᱮᱦᱮᱧ ᱠᱷᱟᱹᱞᱤ ᱥᱟᱱᱛᱟᱞ ᱯᱟᱨᱜᱟᱱᱟ ᱵᱷᱚᱜᱽᱱᱟᱰᱤᱦᱤ ᱚᱸᱰᱮ ᱜᱮ ᱪᱮᱫ ᱦᱩᱞ ᱢᱟᱦᱟ ᱠᱚ ᱢᱟᱱᱟᱣ ᱠᱮᱫᱟ? ᱟᱨᱮ ᱯᱩᱞᱤᱥ, DSP, SP, CO ᱱᱚᱣᱟ ᱢᱟ ᱵᱟᱝᱜᱟᱞ ᱨᱮᱦᱚᱸ ᱢᱮᱱᱟᱜ ᱠᱚᱣᱟ, ᱩᱲᱤᱥᱥᱟ ᱨᱮᱦᱚᱸ ᱢᱮᱱᱟᱜ ᱠᱚᱣᱟ, ᱟᱥᱟᱢ ᱨᱮᱦᱚᱸ ᱢᱮᱱᱟᱜ ᱠᱚᱣᱟ, ᱟᱨᱦᱚᱸ ᱮᱴᱟᱜ ᱮᱴᱟᱜ ᱥᱴᱮᱴ ᱨᱮᱦᱚᱸ ᱢᱮᱱᱟᱜ ᱠᱚᱣᱟ᱾ ᱚᱸᱰᱮ ᱦᱚᱸ 30ᱥᱮ ᱡᱩᱱ ᱦᱩᱞ ᱢᱟᱦᱟ ᱠᱚ ᱢᱟᱱᱟᱣ ᱠᱮᱫᱟ᱾ ᱩᱠᱩᱨ, ᱚᱸᱰᱮ ᱢᱟᱛᱚ ᱱᱚᱝᱠᱟᱱᱟᱜ ᱡᱟᱦᱟᱱᱟᱜ ᱵᱟᱝ ᱦᱩᱭ ᱟᱠᱟᱱᱟ᱾ ᱢᱮᱱᱠᱷᱟᱱ ᱵᱷᱚᱜᱽᱱᱟᱰᱤ ᱨᱮᱜᱮ ᱪᱮᱫᱟᱜ ᱦᱩᱭᱱᱟ? ᱪᱮᱫᱟᱜ ᱥᱮ ᱚᱸᱰᱮ ᱦᱮᱢᱚᱱᱛ ᱥᱚᱨᱮᱱᱟᱜ ᱦᱩᱭ ᱫᱟᱲᱮᱭᱟᱜᱼᱟ, ᱚᱸᱰᱮ ᱵᱚᱛᱚᱨ ᱢᱮᱱᱟᱜ ᱛᱟᱭᱟ, ᱵᱚᱛᱚᱨ ᱢᱮᱱᱟᱜ ᱛᱟᱭᱟ᱾ ᱟᱫᱚ ᱢᱟ ᱱᱤᱭᱟᱹ ᱵᱚᱛᱚᱨ ᱟᱯᱮ ᱛᱤᱱᱟᱹᱜ ᱯᱮ ᱩᱫᱩᱜ ᱫᱟᱲᱮᱭᱟᱭ ᱠᱟᱱᱟ ᱟᱨ ᱱᱤᱭᱟᱹ ᱵᱚᱛᱚᱨ ᱛᱮ ᱛᱤᱱᱟᱹᱜ ᱯᱮ ᱠᱚᱪᱟ ᱨᱮᱯᱮ ᱫᱚᱦᱚ ᱦᱚᱪᱚ ᱫᱟᱲᱮᱭᱟᱭ ᱠᱟᱱᱟ ᱦᱮᱢᱚᱱᱛ ᱥᱚᱨᱮᱱ, ᱚᱱᱟ ᱫᱚ ᱵᱷᱚᱜᱽᱱᱟᱰᱤ ᱨᱮᱱ ᱦᱚᱲ ᱜᱮ ᱢᱚᱸᱡᱽ ᱛᱮᱯᱮ ᱴᱷᱤᱠᱟᱹ ᱫᱟᱲᱮᱭᱟᱜᱼᱟ᱾ ᱪᱮᱫᱟᱜ ᱥᱮ ᱟᱫᱟᱨᱥ ᱥᱴᱮᱴ ᱨᱮᱱ, ᱵᱟᱨᱦᱮ ᱥᱴᱮᱴ ᱨᱮᱱ, ᱨᱟᱡᱽ ᱨᱮᱱ ᱡᱟᱦᱟᱸᱭ ᱢᱮᱱᱟᱜ ᱠᱚᱣᱟ, ᱩᱱᱠᱩ ᱛᱚ ᱟᱨ ᱵᱷᱳᱴ ᱫᱚ ᱵᱟᱝ ᱠᱚ ᱮᱢ ᱫᱟᱲᱮᱭᱟᱭᱟ᱾ ᱟᱨ ᱵᱷᱳᱴ ᱮᱢ ᱠᱟᱛᱮ ᱛᱚ ᱩᱱᱠᱩ ᱢᱩᱠᱷᱭᱚ ᱢᱚᱱᱛᱨᱤ ᱟᱨ ᱥᱚᱨᱠᱟᱨ ᱫᱚ ᱵᱟᱠᱚ ᱵᱮᱱᱟᱣ ᱫᱟᱲᱮᱭᱟᱭᱟ᱾ ᱟᱯᱮ ᱜᱮᱯᱮ ᱵᱮᱱᱟᱣ ᱫᱟᱲᱮᱭᱟᱭᱟ ᱡᱷᱟᱲᱠᱷᱚᱸᱰ ᱨᱮᱱ ᱦᱚᱲ᱾ ᱚᱱᱟᱛᱮ ᱟᱹᱰᱤ ᱟᱹᱰᱤ ᱠᱮᱴᱮᱡ ᱛᱮ ᱵᱤᱪᱟᱹᱨ ᱨᱮᱭᱟᱜ ᱫᱚᱨᱠᱟᱨ ᱢᱮᱱᱟᱜ ᱛᱟᱯᱮᱭᱟ᱾ ᱟᱯᱮ ᱵᱚᱦᱚᱜ ᱛᱮ ᱵᱤᱪᱟᱹᱨ ᱨᱮᱭᱟᱜ ᱫᱚᱨᱠᱟᱨ ᱢᱮᱱᱟᱜ ᱛᱟᱯᱮᱭᱟ ᱡᱮ ᱱᱚᱰᱮ ᱵᱷᱚᱜᱽᱱᱟᱰᱤ ᱨᱮ ᱱᱚᱝᱠᱟ ᱪᱮᱫᱟᱜ ᱦᱩᱭᱩᱜᱚᱜ ᱠᱟᱱᱟ᱾ ᱪᱮᱫᱟᱜ ᱥᱮ ᱵᱟᱹᱠᱤ ᱡᱟᱦᱟᱸ ᱥᱟᱱᱛᱟᱲ ᱢᱮᱱᱟᱜ ᱠᱚᱣᱟ, ᱵᱷᱚᱜᱽᱱᱟᱰᱤᱦᱤ ᱠᱷᱚᱱ ᱨᱮᱱ ᱦᱚᱲ ᱦᱚᱸ, ᱵᱷᱚᱜᱽᱱᱟᱰᱤ ᱨᱮᱱ ᱦᱚᱲ ᱦᱚᱸ, ᱥᱟᱱᱛᱟᱞ ᱯᱟᱨᱜᱟᱱᱟ ᱨᱮᱱ ᱦᱚᱲ ᱦᱚᱸ, ᱡᱷᱟᱲᱠᱷᱚᱸᱰ ᱨᱮᱱ ᱦᱚᱲ ᱦᱚᱸ, ᱟᱨ ᱵᱟᱹᱠᱤ ᱡᱟᱦᱟᱸ ᱟᱥᱟᱢ, ᱵᱮᱝᱜᱚᱞ, ᱩᱲᱤᱥᱥᱟ, ᱡᱟᱦᱟᱸ ᱫᱚ ᱟᱨᱦᱚᱸ ᱪᱷᱚᱛᱨᱤᱥᱜᱚᱲ, ᱮᱢᱟᱱ ᱛᱮᱢᱟᱱ ᱡᱟᱦᱟᱸ ᱠᱚ ᱥᱴᱮᱴ ᱨᱮ ᱟᱹᱫᱤᱵᱟᱹᱥᱤ ᱥᱟᱱᱛᱟᱲ ᱠᱚ ᱢᱮᱱᱟᱜ ᱠᱚᱣᱟ, ᱩᱱᱠᱩ ᱦᱚᱸ ᱱᱚᱣᱟ ᱫᱚ ᱵᱮᱵᱟᱹᱲᱤᱡ ᱠᱚ ᱵᱩᱡᱷᱟᱹᱣᱮᱫᱼᱟ, ᱟᱹᱰᱤ ᱵᱟᱹᱲᱤᱡ ᱠᱚ ᱵᱩᱡᱷᱟᱹᱣᱮᱫᱼᱟ᱾ ᱢᱮᱱᱠᱷᱟᱱ ᱵᱤᱪᱟᱹᱨ ᱫᱚ ᱡᱚᱛᱚ ᱠᱷᱚᱱ ᱟᱯᱮ ᱜᱮ ᱴᱷᱤᱠ ᱡᱚᱛᱷᱟᱛ ᱵᱤᱪᱟᱹᱨ ᱯᱮ ᱮᱢ ᱫᱟᱲᱮᱭᱟᱜᱼᱟ᱾ ᱢᱟ ᱮᱱᱠᱷᱟᱱ ᱱᱚᱣᱟ ᱫᱚ ᱟᱹᱰᱤ ᱵᱟᱝ ᱴᱷᱤᱠ ᱦᱩᱭ ᱞᱮᱱᱟ, ᱱᱚᱝᱠᱟᱱᱟᱜ ᱵᱷᱤᱰᱤᱭᱳ ᱟᱯᱮ ᱥᱟᱢᱟᱝ ᱨᱮ ᱥᱚᱫᱚᱨ ᱮᱱᱟ᱾ ᱟᱫᱚ ᱢᱟ ᱤᱧ ᱱᱚᱰᱮ ᱜᱤᱧ ᱢᱩᱪᱟᱹᱫ ᱮᱫ ᱠᱟᱱᱟ, ᱟᱨ ᱞᱟᱭᱤᱴ ᱦᱚᱸ ᱴᱷᱤᱠ ᱵᱟᱝ ᱛᱟᱦᱮᱸ ᱠᱟᱱᱟ, ᱚᱱᱟ ᱞᱟᱹᱜᱤᱫ ᱤᱧ ᱤᱠᱟᱹᱧ ᱠᱷᱚᱡᱚᱜᱚᱜ ᱠᱟᱱᱟ᱾ ᱢᱮᱱᱠᱷᱟᱱ ᱛᱟᱦᱚᱸ ᱨᱮᱦᱚᱸ ᱤᱧ ᱱᱚᱣᱟ ᱡᱟᱦᱟᱸ ᱱᱚᱰᱮ ᱦᱩᱰᱤᱧ ᱢᱟᱪᱷᱟ ᱠᱚ ᱢᱟᱱᱟᱣ ᱵᱟᱛᱟᱣ ᱠᱮᱫ, ᱱᱚᱣᱟ ᱦᱩᱰᱤᱧ ᱢᱟᱪᱷᱟ ᱡᱟᱭᱜᱟ ᱨᱮ, ᱡᱟᱦᱟᱸ ᱫᱚ ᱱᱚᱣᱟ ᱫᱚ ᱛᱟᱞᱵᱟᱲᱤ ᱠᱚᱢᱚᱨᱥᱟᱞ ᱠᱚ ᱢᱮᱛᱟᱜᱼᱟ, ᱟᱨ ᱱᱚᱣᱟ ᱫᱚ ᱛᱷᱟᱱᱟ ᱫᱚ ᱪᱟᱠᱩᱞᱤᱭᱟ ᱛᱷᱟᱱᱟ ᱠᱟᱱᱟ, ᱩᱛᱛᱚᱨ ᱫᱤᱱᱟᱡᱽᱯᱩᱨ ᱰᱤᱥᱴᱨᱤᱠᱴ ᱟᱨ ᱯᱚᱪᱷᱤᱢ ᱵᱟᱝᱜᱟᱞ ᱨᱮ ᱱᱚᱰᱮ ᱤᱧ ᱥᱮᱴᱮᱨ ᱤᱧ ᱛᱟᱦᱮᱸ ᱠᱟᱱ ᱨᱮ ᱱᱚᱰᱮ ᱠᱷᱚᱡ ᱜᱮ ᱱᱚᱣᱟ ᱵᱷᱤᱰᱤᱭᱳᱧ ᱛᱮᱭᱟᱨ ᱠᱮᱜᱼᱟ᱾ ᱢᱮᱱᱠᱷᱟᱱ ᱱᱚᱣᱟ ᱯᱨᱚᱛᱤᱵᱟᱫ ᱟᱹᱰᱤ ᱟᱸᱴ ᱜᱮ ᱦᱩᱭᱩᱜ ᱫᱚᱨᱠᱟᱨᱟ᱾ ᱟᱨ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱯᱮ, ᱰᱷᱮᱨ ᱠᱷᱚᱱ ᱰᱷᱮᱨ ᱥᱮᱭᱟᱨ ᱯᱮ, ᱡᱟᱠᱮ ᱯᱨᱚᱛᱮᱠᱴᱤ JMM ᱨᱮᱱ, ᱡᱟᱦᱟᱸ ᱫᱚ ᱥᱤᱵᱩ ᱥᱚᱨᱮᱱ ᱨᱮᱱ ᱠᱟᱹᱢᱤᱭᱟᱹ ᱠᱟᱨᱛᱟ ᱠᱚ ᱢᱮᱱᱟᱜ ᱠᱚᱣᱟ, ᱩᱱᱠᱩ ᱴᱷᱮᱱ ᱥᱮᱴᱮᱨᱚᱜ ᱢᱟ ᱟᱨ ᱡᱚᱛᱷᱟᱛ ᱵᱤᱪᱟᱹᱨ ᱠᱚ ᱥᱮᱸᱫᱽᱨᱟ ᱧᱟᱢ ᱢᱟ᱾ ᱟᱨ ᱰᱷᱮᱨ ᱦᱚᱸ ᱰᱷᱮᱨ ᱥᱮᱭᱟᱨ ᱠᱚᱯᱮ, ᱟᱯᱮ ᱨᱮᱱ ᱯᱮᱲᱟ ᱯᱩᱲᱥᱤ ᱠᱚᱦᱚᱸ ᱥᱮᱭᱟᱨ ᱠᱚ ᱛᱟᱵᱚᱱ ᱯᱮ, ᱛᱟᱠᱤ ᱩᱱᱠᱩ ᱠᱚ ᱵᱩᱡᱷᱟᱹᱣ ᱫᱟᱲᱮᱭᱟᱜ ᱢᱟ ᱡᱮ ᱵᱷᱳᱴ ᱢᱟᱞᱮ ᱮᱢᱟᱭ ᱠᱟᱱ ᱜᱮᱭᱟ, ᱵᱚᱸᱜᱟ ᱢᱮᱱᱛᱮᱞᱮ ᱪᱷᱟᱹᱴᱭᱟᱹᱨ ᱞᱮᱫᱮ ᱜᱮᱭᱟ ᱥᱤᱵᱩ ᱥᱚᱨᱮᱱ, ᱢᱮᱱᱠᱷᱟᱱ ᱱᱤᱛᱚᱜ ᱢᱟ ᱩᱱᱤ ᱨᱮᱱ ᱦᱚᱯᱚᱱ ᱢᱟ ᱱᱤᱛᱚᱜ ᱢᱟ ᱫᱤᱠᱩ ᱴᱟᱭᱤᱯ ᱥᱟᱱᱛᱟᱲᱮ ᱛᱮᱭᱟᱨ ᱮᱱᱟ᱾ ᱮᱱᱠᱷᱟᱱ ᱱᱤᱛᱚᱜ ᱵᱷᱳᱴ ᱮᱢᱚᱜ ᱜᱟᱱᱚᱜᱼᱟ, ᱵᱟᱝ ᱮᱢᱚᱜ ᱜᱟᱱᱚᱜᱼᱟ? ᱛᱮᱦᱮᱧᱟᱜ ᱱᱚᱣᱟ ᱜᱷᱚᱴᱚᱱᱟ ᱪᱮᱛᱟᱱ ᱨᱮ ᱧᱮᱞ ᱠᱟᱛᱮ ᱜᱮ ᱟᱯᱮ ᱵᱤᱪᱟᱹᱨ ᱛᱟᱵᱚᱱ ᱯᱮ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ, ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ᱾ ᱤᱧ ᱜᱮ ᱵᱷᱤᱢ ᱥᱚᱨᱮᱱ, ᱟᱨ ᱱᱚᱝᱠᱟ ᱜᱮ ᱧᱮᱞ ᱛᱮᱜᱮ ᱛᱟᱦᱮᱱ ᱛᱟᱵᱚᱱ ᱯᱮ᱾